ᱵᱟᱲᱟᱭ ᱠᱮᱜ ᱟᱢ ᱠᱟᱡᱚᱞ, ᱚᱱᱮ ᱡᱮ ᱢᱚᱲᱢᱟ ᱨᱟᱛ ᱨᱮᱞᱟᱝ ᱧᱮᱯᱮᱞ ᱞᱮᱱᱟ, ᱤᱧ ᱢᱟ ᱯᱩᱭᱞᱩ ᱧᱮᱯᱮᱞ ᱨᱮᱜᱮ ᱟᱢ ᱴᱷᱮᱱ ᱯᱩᱨᱟᱹᱧ ᱯᱷᱤᱫᱟ ᱩᱛᱟᱹᱨ ᱞᱮᱱᱟ, ᱵᱟᱲᱟᱭᱟᱢ ᱥᱮ? ᱛᱟᱯᱚᱨᱮ ᱚᱱᱮ ᱡᱮ ᱱᱚᱢᱵᱚᱨ ᱵᱟᱹᱧ ᱮᱢᱟᱫ ᱢᱮᱭᱟ, ᱤᱧ ᱵᱷᱟᱹᱵᱤ ᱦᱚᱸ ᱵᱟᱹᱧ ᱵᱷᱟᱹᱵᱤ ᱞᱮᱜᱼᱟ ᱡᱮ ᱟᱢᱮᱢ ᱯᱷᱳᱱᱟ ᱢᱮᱱᱛᱮ᱾ ᱟᱨ ᱱᱚᱜᱼᱚᱭ ᱯᱷᱳᱱ ᱛᱮᱞᱟᱝ ᱢᱟᱞᱟᱝ ᱨᱚᱯᱚᱲ ᱮᱱᱟ ᱟᱨ ᱱᱚᱜᱼᱚᱭ ᱛᱮᱦᱮᱧ ᱞᱟᱝ ᱧᱟᱯᱟᱢ ᱩᱛᱟᱹᱨ ᱮᱱᱟ, ᱵᱟᱥᱮ? ᱟᱫᱚ ᱚᱱᱟ ᱫᱚ ᱪᱮᱫ ᱪᱚ ᱚᱱᱮ ᱨᱟᱛ ᱵᱚᱸᱜᱟ ᱦᱟᱜ ᱢᱟᱱᱮ ᱥᱟᱹᱠᱷᱭᱟᱹᱛ ᱛᱮᱜᱮ ᱟᱞᱟᱝᱟᱜ ᱛᱮᱦᱮᱧᱟᱜ ᱧᱟᱯᱟᱢ ᱫᱚ, ᱵᱟᱥᱮ? ᱦᱳᱭ᱾ ᱟᱪᱪᱷᱟ, ᱯᱷᱳᱱ ᱛᱮᱢᱟᱧ ᱠᱩᱞᱤ ᱵᱟᱲᱟ ᱢᱮᱭᱟ ᱧᱩᱛᱩᱢ ᱛᱟᱢ ᱪᱮᱫ, ᱮᱱᱛᱮ ᱨᱮᱦᱚᱸ ᱵᱟᱢ ᱞᱟᱹᱭᱟᱹᱧᱟ᱾ ᱤᱧ ᱫᱚ ᱥᱟᱢᱱᱟ ᱨᱤᱧ ᱧᱮᱯᱮᱞ ᱟᱠᱟᱱᱟ, ᱞᱟᱹᱭᱟᱹᱧ ᱢᱮᱥᱮ ᱟᱢᱟᱜ ᱧᱩᱛᱩᱢ ᱪᱮᱫ? ᱤᱧᱟᱹᱜ ᱧᱩᱛᱩᱢ ᱵᱟ? ᱦᱳᱭ᱾ ᱤᱧᱟᱹᱜ ᱧᱩᱛᱩᱢ ᱫᱚ ᱰᱩᱢᱠᱟᱹ᱾ ᱚ ᱦᱚᱸ, ᱰᱩᱢᱠᱟᱹ ᱵᱟ? ᱦᱳᱭ᱾ ᱟᱨ ᱟᱯᱮ ᱚᱲᱟᱜ ᱫᱚ ᱚᱠᱟ ᱨᱮᱛᱮ? ᱟᱞᱮ ᱚᱲᱟᱜ ᱵᱟ? ᱦᱳᱭ᱾ ᱟᱞᱮ ᱚᱲᱟᱜ ᱫᱚ ᱡᱟᱹᱱᱩᱢᱰᱤ᱾ ᱚ ᱦᱚᱸ᱾ ᱦᱟᱱᱮ ᱱᱚᱲᱜᱚᱡᱟ ᱡᱟᱹᱱᱩᱢᱰᱤ᱾ ᱟᱨ ᱚᱲᱟᱜ ᱨᱮᱫᱚ ᱚᱠᱚᱭ ᱠᱚᱫᱚ ᱢᱮᱱᱟᱜ ᱠᱚᱛᱮ? ᱟᱞᱮ ᱚᱲᱟᱜ ᱨᱮ ᱵᱟ? ᱦᱳᱭ᱾ ᱟᱞᱮ ᱚᱲᱟᱜ ᱨᱮᱫᱚ ᱤᱧ, ᱛᱟᱯᱚᱨᱮ ᱤᱧ ᱦᱤᱞᱤ ᱢᱤᱫᱴᱮᱱ ᱢᱮᱱᱟᱭᱟ᱾ ᱚ ᱦᱚᱸ᱾ ᱛᱟᱯᱚᱨᱮ ᱤᱧ ᱫᱟᱫᱟ ᱫᱚ ᱵᱟᱦᱨᱮ ᱠᱟᱹᱢᱤ ᱪᱟᱞᱟᱣ ᱟᱠᱟᱱᱟᱭ, ᱟᱨ ᱵᱟᱵᱟ ᱢᱮᱱᱟᱜ ᱟᱠᱟᱫᱮᱭᱟ᱾ ᱚ ᱦᱚᱸ, ᱟᱹᱰᱤ ᱵᱮᱥ ᱜᱮ᱾ ᱟᱫᱚ ᱟᱢ ᱫᱚ ᱪᱮᱫ ᱠᱚᱢ ᱪᱤᱠᱟᱹ ᱵᱟᱲᱟᱭ ᱛᱮ? ᱤᱧ ᱵᱟ? ᱦᱳᱭ᱾ ᱤᱧ ᱪᱟᱹᱠᱨᱤ ᱠᱟᱜᱼᱟ᱾ ᱪᱟᱹᱠᱨᱤ ᱠᱟᱜᱼᱟᱢ? ᱦᱳᱭ, ᱤᱞᱮᱠᱴᱨᱤᱠ ᱚᱯᱷᱤᱥ ᱨᱮ ᱤᱧᱟᱹᱜ ᱫᱚ ᱞᱟᱭᱤᱱ ᱢᱟᱨᱟᱣ ᱨᱮ ᱠᱟᱹᱢᱤ᱾ ᱟᱫᱚ ᱪᱮᱫ ᱢᱟᱥᱮ? ᱯᱷᱳᱱ ᱛᱮᱢᱟ ᱵᱟᱹᱧ ᱞᱟᱹᱭ ᱫᱟᱲᱮᱭᱟᱜ ᱢᱮᱭᱟ, ᱢᱤᱫᱴᱟᱝ ᱠᱟᱛᱷᱟᱧ ᱞᱟᱹᱭᱟᱢᱟ, ᱵᱟᱝᱟ ᱦᱚᱧ ᱫᱤᱥᱤ ᱟᱹᱰᱤ ᱡᱳᱨᱤᱧ ᱟᱹᱲᱤᱥᱚᱜᱼᱟ᱾ ᱵᱟᱝᱟ, ᱞᱟᱹᱭ ᱢᱮ, ᱪᱮᱫ ᱠᱟᱛᱷᱟ? ᱟᱸᱡᱚᱢ ᱜᱮ ᱛᱟᱢᱟᱹᱧ ᱢᱮ ᱛᱟᱦᱞᱮ᱾ ᱟᱫᱚ ᱤᱧ ᱢᱟ, ᱢᱟᱱᱮ, ᱤᱧᱟᱹᱜ ᱠᱟᱹᱢᱤ ᱢᱟ ᱞᱟᱭᱤᱱ ᱢᱟᱨᱟᱣ ᱜᱮᱥᱮ᱾ ᱟᱫᱚ ᱤᱧᱟᱹᱜ ᱢᱤᱫᱴᱟᱝ ᱡᱚᱱᱛᱨᱚ ᱫᱚᱨᱠᱟᱨᱚᱜ ᱠᱟᱱ ᱛᱟᱦᱮᱸᱫ᱾ ᱟᱫᱚ ᱚᱱᱟ ᱡᱚᱱᱛᱨᱚ ᱠᱤᱨᱤᱧ ᱵᱟᱠᱷᱨᱟ ᱜᱮ ᱯᱩᱭᱥᱟᱹ ᱠᱚ ᱵᱟᱝ ᱠᱩᱲᱟᱹᱜ ᱠᱟᱱ ᱛᱟᱦᱮᱸᱫ᱾ ᱟᱫᱚᱧ ᱞᱟᱹᱭᱮᱫ ᱛᱟᱦᱮᱸᱫ, 5000 ᱜᱟᱱᱮᱢ ᱤᱢᱟᱹᱧ ᱠᱷᱟᱱ ᱱᱟᱯᱟᱭ ᱠᱚᱜᱼᱟ᱾ ᱟᱫᱚ ᱟᱞᱟᱝ ᱢᱟ ᱟᱞᱟᱝ ᱜᱮ, ᱥᱮ ᱪᱮᱫ ᱮᱢ ᱞᱟᱹᱭᱮᱫᱼᱟ? 5000 ᱜᱟᱱᱤᱧ ᱮᱢᱟᱢᱟ᱾ ᱢᱟᱱᱮ, ᱵᱟᱹᱧ ᱠᱚᱭ ᱠᱮᱢᱟ, ᱵᱟᱲᱟᱭᱟᱢ ᱥᱮ᱾ ᱛᱟᱨᱯᱚᱨᱮ ᱢᱚᱱᱮ ᱨᱮ ᱪᱮᱫ ᱠᱚᱪᱚᱧ ᱩᱰᱩᱠ ᱟᱹᱜᱩ ᱠᱮᱫᱼᱟ, ᱵᱟᱝ, ᱦᱟᱯᱮᱧ ᱠᱚᱭ ᱞᱮᱜᱮ, ᱯᱟᱞᱮ ᱟᱢᱮᱢ ᱤᱢᱟᱹᱧᱟ᱾ ᱟᱫᱚ ᱚᱲᱟᱜ ᱨᱮᱢᱟᱧ ᱠᱚᱭ ᱵᱟᱲᱟ ᱠᱮᱫ ᱠᱚᱣᱟ, ᱵᱟᱠᱚ ᱮᱢᱟᱫᱤᱧᱟ ᱥᱮ᱾ ᱟᱫᱚ ᱪᱟᱹᱠᱨᱤ ᱠᱟᱱ, ᱟᱫᱚ ᱯᱩᱭᱥᱟᱹ ᱫᱚ ᱵᱟᱠᱚ ᱮᱢᱟ ᱯᱮ ᱠᱟᱱᱟ? ᱵᱟ, ᱢᱟᱱᱮ, ᱤᱧ ᱫᱚ ᱱᱟᱣᱟ ᱱᱟᱣᱟ ᱜᱤᱧ ᱡᱚᱭᱮᱱ ᱟᱠᱟᱫᱼᱟ ᱥᱮ, ᱢᱟᱱᱮ, ᱫᱚᱨᱢᱟ ᱠᱚᱫᱚ ᱟᱹᱣᱨᱤ ᱞᱟᱜᱟᱜ ᱛᱟᱞᱮᱭᱟ᱾ ᱟᱫᱚ ᱚᱱᱮ ᱡᱤᱱᱤᱥ ᱠᱚᱦᱚᱸ ᱟᱹᱣᱨᱤᱧ ᱠᱤᱨᱤᱧ ᱦᱩᱭ ᱡᱚᱝᱟ᱾ ᱟᱫᱚ ᱚᱱᱟ ᱡᱤᱱᱤᱥ ᱠᱚᱧ ᱠᱤᱨᱤᱧ ᱦᱩᱭ ᱡᱚᱝᱟ, ᱛᱟᱨᱯᱚᱨᱮ ᱚᱸᱰᱮ ᱫᱮᱠᱷᱟᱣ ᱦᱩᱭᱟᱹᱧᱟ ᱡᱮ ᱵᱟᱝ ᱡᱤᱱᱤᱥ ᱠᱚ ᱢᱮᱱᱟᱜ ᱛᱤᱧᱟ, ᱛᱟᱨᱯᱚᱨᱮ ᱱᱟᱦᱟᱜ 2-3 ᱪᱟᱸᱫᱚ ᱯᱚᱨᱮ ᱞᱟᱜᱟᱜ ᱛᱤᱧᱟ ᱱᱟᱦᱟᱜ᱾ ᱟᱫᱚ ᱚᱱᱟ ᱜᱤᱧ ᱞᱟᱹᱭᱮᱫᱼᱟ, ᱤᱢᱟᱹᱧᱟᱢ ᱥᱮ ᱵᱟᱝᱟ? ᱢᱟ ᱡᱟᱦᱟᱱᱟᱜ ᱜᱮ ᱞᱟᱹᱭ ᱢᱮ᱾ ᱟᱫᱚ ᱤᱧ ᱴᱷᱮᱱ ᱢᱟ ᱚᱱᱠᱟ ᱢᱟ ᱯᱩᱭᱥᱟᱹ ᱢᱟ ᱵᱟᱹᱱᱩᱜ ᱠᱟᱜᱼᱟ, ᱤᱧ ᱫᱚ ᱟᱫᱚ ᱪᱤᱠᱟᱹᱛᱤᱧ ᱮᱢ ᱫᱟᱲᱮᱭᱟᱢᱟ? ᱦᱳᱭ, ᱡᱩᱫᱤᱢ ᱵᱟᱝᱟᱭᱮᱫ ᱠᱷᱟᱱ ᱟᱞᱚᱢ ᱤᱢᱟᱹᱧᱟ, ᱟᱫᱚ ᱪᱟᱹᱠᱨᱤ ᱛᱟᱱᱟᱜ ᱜᱤᱧ ᱵᱟᱹᱜᱤᱭᱟ᱾ ᱟᱫᱚ ᱡᱚᱛᱚ ᱦᱚᱲ ᱯᱩᱭᱥᱟᱹ ᱢᱟ ᱵᱟᱝ ᱡᱚᱜᱟᱲ ᱫᱟᱲᱮᱭᱟᱜᱚᱜ ᱠᱟᱱᱟ᱾ ᱵᱟᱝᱟ, ᱚᱱᱠᱟ ᱵᱟᱹᱜᱤ ᱠᱟᱛᱷᱟ ᱫᱚ ᱟᱞᱚᱢ ᱞᱟᱹᱭᱟ, ᱤᱧ ᱡᱟᱦᱟᱸ ᱨᱮᱜᱮ ᱮᱰᱡᱟᱥᱴ ᱠᱟᱛᱮ ᱱᱟᱜ ᱤᱧ ᱮᱢᱟᱢᱟ᱾ ᱚ, ᱴᱷᱤᱠ ᱜᱮᱭᱟ, ᱛᱚᱵᱮᱢ ᱞᱟᱹᱭᱮᱫ ᱠᱷᱟᱱ ᱟᱫᱚ᱾ ᱮ ᱰᱩᱢᱠᱟᱹ᱾ ᱟᱢ ᱫᱟᱫᱟ ᱫᱚ? ᱤᱧ ᱫᱟᱫᱟ ᱵᱟ? ᱦᱳᱭ᱾ ᱮ ᱦᱤᱞᱤ, ᱤᱧ ᱫᱟᱫᱟ ᱫᱚ ᱪᱮᱫ ᱤᱧ ᱜᱩᱯᱤ ᱟᱹᱪᱩᱨᱮ ᱠᱟᱱᱟ ᱥᱮ? ᱭᱟ, ᱵᱟᱢ ᱜᱩᱯᱤ ᱟᱹᱪᱩᱨᱮ ᱠᱟᱱ ᱨᱮᱦᱚᱸ ᱮᱱᱟᱝ ᱠᱷᱚᱱ ᱱᱚᱰᱮᱢ ᱫᱩᱲᱩᱵ ᱟᱠᱟᱱ ᱛᱟᱦᱮᱸᱫ ᱫᱚ, ᱯᱷᱳᱱᱮᱢ ᱩᱭᱩᱝ ᱠᱟᱜ ᱛᱟᱦᱮᱸᱫ ᱫᱚ᱾ ᱭᱟ, ᱦᱳᱭ, ᱮᱱᱟᱝ ᱠᱷᱚᱱ ᱱᱚᱰᱮᱧ ᱫᱩᱲᱩᱵ ᱟᱠᱟᱱᱟ᱾ ᱦᱳᱭ, ᱟᱫᱚ ᱵᱟᱢ ᱧᱮᱞ ᱟᱠᱟᱫᱮᱭᱟ, ᱱᱚᱱᱛᱮ ᱚᱠᱟ ᱥᱮᱫ ᱮ ᱪᱟᱞᱟᱣᱮᱱᱟ? ᱭᱟ, ᱵᱟᱹᱧ ᱧᱮᱞ ᱟᱠᱟᱫᱮᱭᱟ, ᱤᱧ ᱫᱟᱫᱟ ᱫᱚ ᱚᱠᱟᱛᱮ ᱪᱟᱞᱟᱜ, ᱚᱠᱟᱛᱮ ᱵᱟᱭ ᱪᱟᱞᱟᱜ, ᱚᱱᱟ ᱫᱚ ᱟᱢᱮᱢ ᱠᱩᱞᱤᱭᱮᱭᱟ ᱥᱮ? ᱟᱢ ᱫᱚ ᱵᱟᱭ ᱞᱟᱹᱭ ᱦᱚᱴᱚ ᱟᱢ ᱠᱟᱱ ᱛᱮ ᱚᱠᱟᱛᱮ ᱪᱟᱞᱟᱜ ᱠᱟᱱᱟ ᱢᱮᱱᱛᱮ? ᱭᱟ, ᱵᱟᱭ ᱞᱟᱹᱭ ᱠᱟᱣᱫᱤᱧ ᱠᱷᱟᱹᱛᱤᱨ ᱛᱮᱜᱮᱧ ᱠᱩᱞᱤᱭᱮᱫ ᱢᱮᱭᱟ, ᱡᱩᱫᱤ ᱞᱟᱹᱭ ᱠᱤᱧᱟ ᱢᱮᱱᱠᱷᱟᱱᱤᱧ ᱠᱩᱞᱤ ᱵᱟᱲᱟ ᱠᱮᱢᱟ ᱥᱮ ᱦᱩᱱᱟᱹᱝ, ᱚᱠᱟᱛᱮ ᱪᱟᱞᱟᱣᱮᱱᱟᱭ ᱵᱟᱭ? ᱚᱠᱟᱛᱮ ᱪᱟᱞᱟᱣᱮᱱᱟ? ᱭᱟ, ᱤᱧ ᱫᱟᱫᱟ ᱫᱚ ᱚᱠᱟᱛᱮ ᱪᱚᱭ ᱪᱟᱞᱟᱣ ᱟᱠᱟᱱᱟ, ᱤᱧ ᱱᱚᱰᱮᱢ ᱠᱩᱞᱤᱧ ᱠᱟᱱᱟ᱾ ᱟᱨ ᱡᱮᱢᱛᱤ ᱟᱢ ᱫᱟᱫᱟ ᱢᱟ ᱵᱟᱢ ᱧᱮᱞ ᱟᱠᱟᱫᱮ ᱞᱮᱠᱟᱢ ᱞᱟᱹᱭᱮᱫ ᱫᱚᱭᱟ᱾ ᱭᱟ, ᱦᱳᱭ, ᱧᱮᱞ ᱟᱠᱟᱫᱮ ᱨᱮᱦᱚᱸᱧ, ᱛᱮᱦᱮᱧ ᱚᱠᱟᱛᱮ ᱪᱟᱞᱟᱣ ᱠᱟᱱᱟᱭ, ᱢᱟ ᱥᱮᱛᱟᱜ ᱠᱷᱚᱱ ᱜᱮ ᱤᱧ ᱫᱟᱫᱟ ᱜᱮ ᱟᱹᱣᱨᱤᱧ ᱧᱮᱞᱮ᱾ ᱩᱱᱤ ᱡᱮ ᱩᱰᱩᱠ ᱠᱚᱜ ᱠᱟᱱᱟᱭ, ᱥᱮ ᱞᱟᱹᱭ ᱦᱚᱴᱚᱣᱟᱹᱧ ᱠᱟᱱᱟᱭ, ᱭᱟ, ᱱᱚᱛᱮᱧ ᱪᱟᱞᱟᱜ ᱠᱟᱱᱟ, ᱟᱢ ᱦᱤᱞᱤ ᱠᱩᱞᱤ ᱢᱮ, ᱢᱮᱱᱠᱷᱟᱱ ᱞᱟᱹᱭᱟᱢ᱾ ᱦᱳᱭ, ᱛᱚᱵᱮ ᱪᱚᱞᱚ, ᱟᱞᱟᱝ ᱦᱚᱸ ᱞᱟᱝ ᱪᱟᱞᱟᱜᱼᱟ᱾ ᱚᱠᱟᱛᱮ? ᱜᱩᱢᱤᱫ᱾ ᱭᱟ, ᱤᱧ ᱫᱟᱫᱟ ᱛᱟᱺᱜᱤᱭᱮ ᱢᱮᱥᱮ, ᱩᱱᱤ ᱦᱮᱡ ᱞᱮᱱ ᱜᱮ, ᱟᱫᱚ ᱜᱩᱢᱤᱫ ᱵᱟᱡᱟᱨ ᱫᱚ ᱢᱟ ᱩᱱᱤ ᱜᱮ ᱤᱫᱤ ᱦᱚᱪᱚᱭᱟ᱾ ᱭᱟ, ᱜᱩᱢᱤᱫ ᱵᱟᱡᱟᱨ ᱤᱧ ᱪᱟᱞᱟᱜᱼᱟ, ᱟᱢ ᱫᱟᱫᱟ ᱮᱢ ᱧᱟᱢᱮᱭᱟ ᱛᱚᱵᱮ ᱛᱚ᱾ ᱧᱟᱢᱮᱭᱟᱢ ᱛᱚᱵᱮ ᱛᱚ᱾ ᱚᱱᱮ ᱚᱱᱠᱟᱧ ᱞᱟᱹᱭᱟᱢ ᱠᱟᱱᱟ, ᱤᱧ ᱫᱚ ᱵᱟᱹᱧ ᱥᱚᱢᱚᱭᱚᱜᱼᱟ᱾ ᱮ ᱵᱟᱹᱦᱩ, ᱦᱚᱯᱚᱱ ᱤᱧ ᱫᱚ? ᱦᱚᱯᱚᱱ ᱢᱮ ᱫᱚ ᱚᱠᱟ ᱟᱠᱟᱱ ᱛᱟᱨ ᱱᱩᱭ ᱜᱮ ᱠᱩᱞᱤᱭᱮ ᱠᱟᱱᱟ, ᱚᱱᱟ ᱠᱷᱟᱹᱛᱤᱨ ᱩᱱᱤᱭᱟᱜ ᱠᱟᱛᱷᱟ ᱵᱟᱭ ᱞᱟᱹᱭ ᱫᱟᱲᱮᱭᱟᱜ ᱠᱟᱱᱟ᱾ ᱟᱨ ᱟᱹᱵᱤᱱ ᱵᱤᱱ ᱠᱩᱞᱤᱧ ᱠᱟᱱᱟ᱾ ᱦᱮᱸ ᱰᱩᱢᱠᱟᱹ᱾ ᱦᱚᱸ ᱵᱟ᱾ ᱭᱟ, ᱫᱟᱫᱟ ᱫᱚ ᱚᱠᱟᱭᱮᱱᱟ? ᱮ ᱵᱟ, ᱫᱟᱫᱟ ᱫᱚ ᱦᱮᱱᱟ ᱥᱮᱛᱟᱜ ᱨᱮ ᱚᱠᱟ ᱥᱮᱱᱴᱟᱨ ᱨᱮ ᱪᱟᱞᱟᱣ ᱟᱠᱟᱱ, ᱤᱧ ᱦᱚᱸ ᱵᱟᱹᱧ ᱧᱮᱞ ᱜᱚᱫ ᱟᱠᱟᱫᱮ᱾ ᱭᱟ, ᱩᱱᱤ ᱢᱟ ᱪᱮᱫ ᱠᱟᱹᱢᱤ ᱦᱚᱸ ᱵᱟᱭ ᱪᱷᱩᱴᱟᱹᱣ ᱫᱚ, ᱡᱚᱢᱟᱭ ᱧᱩᱭᱟᱭ ᱟᱨ ᱫᱟᱬᱟᱱᱟᱭ᱾ ᱚᱱᱟ ᱵᱟᱯᱞᱟ ᱟᱠᱟᱱ ᱞᱮᱠᱟ ᱦᱚᱸ ᱴᱷᱤᱠᱟᱹᱭᱟᱭ ᱥᱮ ᱵᱟᱝᱟ ᱛᱟᱨ? ᱮ ᱵᱟ, ᱚᱱᱟᱜᱮ ᱵᱟᱡᱟᱨ ᱥᱮᱱᱤᱧ ᱪᱟᱞᱟᱣ ᱠᱚᱜᱼᱟ ᱦᱩᱱᱟᱹᱝ, ᱟᱫᱚ ᱥᱟᱭᱠᱮᱞ ᱦᱚᱸ ᱠᱷᱟᱨᱟᱯ ᱟᱠᱟᱱᱟ, ᱱᱚᱣᱟ ᱦᱩᱰᱤᱧᱟᱜ ᱢᱟ, ᱪᱮᱫ ᱛᱤᱧ ᱪᱟᱞᱟᱜᱼᱟ? ᱤᱫᱤ ᱦᱚᱪᱚ ᱠᱤᱭᱟᱹᱧ ᱦᱩᱱᱟᱹᱝ ᱜᱟᱹᱰᱤ ᱛᱮ, ᱱᱩᱭ ᱦᱚᱸ ᱵᱟᱭ ᱪᱟᱞᱟᱜᱼᱟ ᱞᱟᱹᱭᱮᱫᱼᱟ᱾ ᱮ ᱦᱤᱞᱤ, ᱭᱟ, ᱜᱟᱹᱰᱤ ᱛᱮᱫᱚ ᱱᱟᱜ ᱤᱧ ᱫᱟᱫᱟ ᱤᱫᱤ ᱦᱚᱪᱚᱭᱮᱢ ᱥᱮ᱾ ᱟᱢ ᱢᱟ ᱤᱧ ᱜᱮᱢ ᱫᱚᱰᱤ, ᱤᱧ ᱫᱚ ᱞᱟᱹᱭᱟᱢ ᱠᱟᱹᱱᱟᱹᱧ ᱦᱟᱱᱛᱮ ᱞᱤᱧ ᱪᱟᱞᱟᱜ ᱞᱟᱹᱜᱤᱫ ᱨᱩᱣᱟᱹᱲ ᱠᱟᱛᱮ᱾ ᱦᱟᱹᱱᱤ ᱟᱨᱚ ᱩᱱᱤ ᱜᱮ ᱪᱮᱫ ᱪᱚᱭ ᱯᱷᱳᱱ ᱟᱫᱤᱧᱟ᱾ ᱯᱷᱳᱱᱟᱫ ᱢᱮᱭᱟ᱾ ᱪᱮᱫ ᱛᱮᱫ ᱦᱚᱸ ᱵᱟᱝ᱾ ᱦᱳᱭ, ᱟᱨ ᱨᱩᱭᱠᱟᱹ᱾ ᱦᱳᱭ, ᱦᱳᱭ, ᱪᱟᱞᱟᱜ ᱟᱞᱟᱝ᱾ ᱚᱠᱟ ᱞᱮᱠᱟᱱ ᱦᱚᱲ ᱭᱟ ᱱᱩᱠᱩ ᱫᱚ? ᱚᱠᱚᱭ ᱦᱚᱸ ᱚᱠᱚᱭᱟᱜ ᱠᱟᱛᱷᱟ ᱜᱮ ᱵᱟᱠᱚ ᱞᱟᱹᱭ ᱫᱟᱲᱮᱭᱟᱜ ᱠᱟᱱ ᱫᱚ, ᱡᱮ ᱡᱟᱦᱟᱨ ᱠᱚ ᱛᱟᱦᱮᱱ ᱠᱟᱱᱟ ᱢᱤᱫᱴᱟᱝ ᱚᱲᱟᱜ ᱨᱮᱦᱚᱸ᱾ ᱡᱟᱹᱦᱩ ᱱᱩᱭ ᱢᱚᱦᱟᱡᱚᱱ ᱦᱩᱲᱩ ᱠᱟᱨᱰ ᱛᱮ ᱯᱩᱭᱥᱟᱹᱭ ᱮᱢᱟᱫᱤᱧ ᱛᱮ ᱱᱚᱣᱟ ᱴᱟᱠᱟ ᱛᱮ ᱱᱤᱭᱟᱹ ᱫᱷᱟᱣᱟᱜ ᱪᱟᱥ ᱫᱩᱧ ᱨᱟᱠᱟᱵᱟ᱾ ᱮ ᱵᱟ᱾ ᱪᱮᱫ ᱢᱟᱹᱭ? ᱪᱮᱫ ᱢᱟᱥᱮ? ᱯᱩᱭᱥᱟᱹᱧ ᱫᱚᱨᱠᱟᱨᱟᱜ ᱠᱟᱱ ᱛᱟᱦᱮᱸᱫ᱾ ᱮ ᱵᱤᱴᱤ, ᱛᱤᱱᱟᱹᱜ? ᱮ ᱵᱟ, 5000᱾ ᱮ ᱢᱟᱹᱭ, 5000, 5000 ᱛᱚ ᱟᱹᱰᱤ ᱥᱩᱨ ᱥᱩᱨ ᱯᱩᱭᱥᱟᱹ ᱢᱟ ᱢᱟᱹᱭᱮᱢ ᱤᱫᱤᱭᱮᱫ ᱫᱚ, ᱪᱮᱫ ᱠᱟᱹᱢᱤ ᱠᱚᱨᱮᱢ ᱞᱟᱜᱟᱣᱮᱫᱼᱟ ᱚᱱᱠᱟ ᱫᱚ? ᱮ ᱵᱟ, ᱟᱫᱚ ᱠᱚᱞᱮᱡᱽ ᱨᱮ ᱠᱚ ᱠᱚᱭ ᱠᱟᱜ ᱞᱮ ᱫᱚ᱾ ᱦᱳᱭ, ᱴᱷᱤᱠ ᱜᱮᱭᱟ᱾ ᱱᱚᱣᱟ ᱪᱟᱥ ᱵᱟᱵᱚᱫ ᱛᱤᱧ ᱟᱹᱜᱩ ᱞᱮᱜᱼᱟ ᱯᱩᱭᱥᱟᱹ, ᱚᱱᱟ ᱦᱚᱸ ᱵᱟᱹᱧ ᱫᱚᱦᱚ ᱫᱟᱲᱮᱭᱟᱫᱟ, ᱢᱤᱫ ᱫᱤᱱ ᱵᱟᱨᱥᱤᱧ ᱠᱷᱟᱱ ᱜᱮᱢ ᱤᱫᱤ᱾ ᱱᱚᱜᱼᱚᱭ ᱟᱹᱱᱤᱡ 5000 ᱴᱟᱠᱟ ᱢᱮᱱᱟᱜᱼᱟ᱾ ᱱᱚᱣᱟ ᱯᱩᱭᱥᱟᱹᱧ ᱟᱹᱜᱩ ᱞᱮᱜᱼᱟ ᱪᱟᱥᱵᱟᱥ ᱞᱟᱹᱜᱤᱫ, ᱱᱚᱣᱟ ᱦᱚᱸ ᱱᱩᱭ ᱠᱩᱲᱤ ᱜᱤᱫᱽᱨᱟᱹᱭ ᱠᱚᱭ ᱠᱤᱫᱤᱧᱟ᱾ ᱱᱮᱛᱟᱨ ᱢᱟ ᱯᱩᱭᱥᱟᱹ ᱵᱟᱝᱠᱷᱟᱱ ᱪᱮᱫ ᱦᱚᱸ ᱵᱟᱝ ᱜᱟᱱᱚᱜ ᱠᱟᱱᱟ, ᱟᱨ ᱱᱩᱭ ᱠᱩᱲᱤ ᱜᱤᱫᱽᱨᱟᱹ ᱦᱚᱸ ᱠᱚᱞᱮᱡᱽ ᱨᱮ ᱵᱟᱝᱠᱷᱟᱱ ᱩᱰᱩᱠ ᱜᱮᱭᱟ ᱥᱮ ᱠᱚ ᱪᱤᱠᱟᱹᱭᱟ ᱵᱟᱝ ᱞᱟᱹᱭᱚᱜᱚᱜ ᱠᱟᱱᱟ᱾ ᱚ, ᱴᱷᱤᱠ ᱜᱮᱭᱟ, ᱯᱩᱭᱥᱟᱹᱭ ᱤᱫᱤ ᱠᱮᱜᱼᱟ, ᱚᱱᱟ ᱠᱚᱞᱮᱡᱽ ᱨᱮ ᱟᱡ ᱮ ᱞᱟᱜᱟᱣᱟ, ᱟᱨ ᱤᱧ ᱫᱚ ᱪᱟᱥ ᱵᱟᱵᱚᱫ ᱫᱚ ᱮᱴᱟᱜ ᱨᱮ ᱧᱮᱞ ᱦᱩᱭᱩᱜᱼᱟ᱾ ᱟᱫᱚ ᱭᱟ ᱢᱟ, ᱱᱩᱭ ᱠᱟᱡᱚᱞ ᱫᱚ ᱦᱤᱡᱩᱜᱼᱟᱭ ᱥᱮ ᱵᱟᱝᱟ? ᱟᱨ ᱭᱟ, ᱯᱩᱭᱥᱟᱹᱧ ᱜᱮᱸᱰᱟᱭ ᱠᱟᱛᱷᱟ ᱫᱚ ᱮᱢᱚᱜᱼᱟᱭ ᱥᱮ ᱵᱟᱝᱟ? ᱴᱷᱤᱠ ᱜᱮᱭᱟ, ᱞᱟᱹᱭ ᱢᱟᱧ ᱞᱟᱹᱭ ᱠᱟᱣᱫᱮᱭᱟ ᱟᱨ ᱟᱡ ᱦᱚᱸᱭ ᱮᱢᱚᱜ ᱜᱮ ᱞᱟᱹᱭ ᱠᱟᱜᱼᱟᱭ᱾ ᱟᱫᱚ ᱦᱮᱡ ᱞᱮᱱ ᱜᱮ ᱤᱢᱟᱹᱧ ᱠᱟᱱᱟᱭ ᱥᱮ ᱵᱟᱝᱟ? ᱠᱟᱡᱚᱞ, ᱟᱫᱚ ᱟᱹᱰᱤᱢ ᱞᱮᱴ ᱮᱱ ᱫᱚ ᱪᱮᱫ ᱞᱮᱠᱟ? ᱟᱫᱚ ᱞᱮᱴ ᱧᱚᱜ ᱮᱱᱟᱹᱧ᱾ ᱟᱫᱚ ᱪᱮᱫ ᱞᱮᱠᱟ ᱯᱩᱭᱥᱟᱹᱢ ᱤᱢᱟᱹᱧ ᱫᱚ? ᱦᱳᱭ, ᱟᱫᱚ ᱮᱢᱟᱢᱟᱹᱧ, ᱟᱫᱚ ᱩᱱᱟᱹᱜ ᱪᱮᱫ ᱮᱢ ᱞᱚᱜᱚᱱ ᱜᱚᱫᱚᱜ ᱠᱟᱱᱟ? ᱮ ᱠᱟᱡᱚᱞ, ᱟᱹᱰᱤ ᱟᱨᱡᱮᱱᱴ ᱵᱟᱲᱟᱭᱟᱢ ᱥᱮ, ᱟᱹᱜᱩ ᱠᱟᱜ ᱠᱷᱟᱱ ᱫᱮ ᱤᱢᱟᱹᱧ ᱢᱮ᱾ ᱦᱳᱭ, ᱟᱫᱚ ᱟᱹᱰᱤ ᱡᱳᱨᱮᱢ ᱞᱚᱜᱚᱱᱚᱜ ᱠᱟᱱ ᱫᱚ, ᱦᱮᱡ ᱟᱠᱟᱱ ᱜᱮᱭᱟᱢ ᱥᱮ, ᱮᱢᱟᱢ ᱜᱤᱭᱟᱹᱧ᱾ ᱭᱟ ᱢᱟ, ᱞᱟᱹᱭᱟᱫ ᱢᱮ ᱛᱟᱦᱮᱸᱫ ᱤᱧ ᱫᱚᱨᱠᱟᱨ, ᱟᱢᱮᱢ ᱤᱢᱟᱹᱧ ᱠᱷᱟᱱ ᱤᱧ ᱚᱱᱟᱧ ᱠᱤᱨᱤᱧ ᱟᱹᱜᱩᱭᱟ ᱥᱮ᱾ ᱫᱮ, ᱟᱹᱜᱩ ᱠᱟᱜ ᱠᱷᱟᱱ ᱫᱮ᱾ ᱮ ᱠᱟᱡᱚᱞ᱾ ᱦᱮᱸ᱾ ᱦᱳ ᱢᱟ, ᱦᱮᱸ, ᱚᱱᱠᱟ ᱟᱨ ᱢᱤᱫ ᱫᱤᱱ ᱞᱟᱝ ᱨᱚᱯᱚᱲᱟ ᱦᱟᱸᱜ᱾ ᱥᱮᱱ ᱩᱛᱟᱹᱨᱚᱜᱼᱟ? ᱟᱨᱮ ᱵᱟᱵᱟ, ᱦᱳᱭ, ᱛᱮᱦᱮᱧ ᱵᱟᱹᱧ ᱥᱮᱱ ᱞᱮᱠᱷᱟᱱ ᱵᱟᱝ ᱜᱟᱱᱚᱜ ᱫᱚ᱾ ᱟᱨ ᱠᱚᱢ ᱜᱷᱟᱹᱲᱤᱡ ᱮᱢ ᱛᱟᱦᱮᱸ ᱦᱟᱛᱟᱲ ᱠᱚᱜᱼᱟ᱾ ᱟᱨ ᱢᱟ, ᱛᱤᱱ ᱜᱷᱟᱹᱲᱤᱡ ᱤᱧ ᱛᱟᱦᱮᱱᱟ? ᱟᱫᱚ ᱟᱞᱟᱝ ᱢᱟ ᱢᱮᱱᱟᱜ ᱞᱟᱝ ᱜᱮᱭᱟ, ᱧᱟᱯᱟᱢ ᱠᱟᱱ ᱜᱮᱭᱟᱞᱟᱝ, ᱨᱚᱯᱚᱲᱟᱞᱟᱝ ᱦᱟᱸᱜ᱾ ᱢᱟᱱᱮ, ᱛᱮᱦᱮᱧ ᱵᱟᱢ ᱨᱚᱯᱚᱲ ᱞᱮᱠᱷᱟᱱ ᱵᱟᱝ ᱜᱟᱱᱚᱜᱼᱟ ᱥᱮ? ᱦᱳ ᱢᱟ, ᱤᱧ ᱨᱩᱣᱟᱹᱲ ᱦᱮᱡ ᱞᱮᱱ ᱜᱮ ᱥᱮ ᱵᱟᱠᱷᱟᱱ ᱫᱩᱥᱨᱟᱹ ᱵᱟᱨ᱾ ଆପଣଙ୍କ ଦ୍ୱାରା ଡାଏଲ କରାଯାଇଥିବା ନମ୍ବରଟି ବର୍ତ୍ତମାନ ବ୍ୟସ୍ତ ଅଛି। ଦୟାକରି କିଛି ସମୟ ପରେ ଡାଏଲ କରନ୍ତୁ। आपके द्वारा डायल किया गया नंबर अभी व्यस्त है। ᱮᱱᱟ, ᱰᱩᱢᱠᱟᱹ ᱢᱟ ᱡᱟᱦᱟᱸ ᱛᱤᱥ ᱦᱤᱞᱳᱜ ᱯᱩᱭᱥᱟᱹᱧ ᱮᱢ ᱠᱟᱫᱮ, ᱮᱱ ᱦᱤᱞᱳᱜ ᱫᱚᱥᱟᱨ ᱠᱷᱚᱱ ᱜᱮ ᱱᱩᱭᱟᱜ ᱱᱚᱢᱵᱚᱨ ᱢᱟ ᱵᱤᱡᱤ ᱜᱮ ᱞᱟᱹᱭᱮᱫ ᱛᱟᱭᱟᱭ᱾ ᱱᱟᱥᱮ ᱵᱞᱮᱠ ᱞᱤᱥᱴ ᱨᱮ ᱫᱚᱦᱚ ᱠᱮᱫ ᱛᱤᱧᱟᱹ᱾ ᱪᱷᱤ, ᱠᱷᱩᱵ ᱠᱷᱩᱵ ᱟᱹᱲᱤᱥ ᱜᱤᱧ ᱵᱩᱡᱷᱟᱹᱣᱮᱫᱼᱟ᱾ ᱚᱦᱚ, ᱚᱱᱟ ᱟᱠᱚ ᱚᱲᱟᱜ ᱢᱟᱭ ᱞᱟᱹᱭ ᱠᱟᱣᱫᱤᱧᱟ, ᱡᱟᱹᱱᱩᱢᱰᱤᱦᱤ ᱛᱟᱠᱚ ᱚᱲᱟᱜ᱾ ᱪᱟᱞᱟᱜ ᱟᱹᱧ ᱚᱸᱰᱮ ᱜᱮ᱾ ᱦᱳᱭ᱾ ᱮ ᱢᱟᱨᱟᱝᱵᱟ, ᱱᱚᱣᱟ ᱜᱮ ᱰᱩᱢᱠᱟᱹ ᱛᱟᱠᱚ ᱚᱲᱟᱜ ᱫᱚ᱾ ᱮ ᱢᱟᱹᱭ, ᱦᱳᱭ, ᱱᱚᱣᱟ ᱜᱮ ᱰᱩᱢᱠᱟᱹ ᱛᱟᱠᱚ ᱚᱲᱟᱜ ᱫᱚ᱾ ᱛᱚᱵᱮ ᱠᱷᱟᱱ ᱰᱩᱢᱠᱟᱹ ᱫᱚ ᱢᱮᱱᱟᱭ ᱠᱟᱫᱮᱭᱟ ᱥᱮ ᱵᱟᱝᱟ? ᱰᱩᱢᱠᱟᱹ? ᱮ ᱢᱟᱹᱭ, ᱩᱱᱤ ᱜᱤᱫᱽᱨᱟᱹ ᱢᱟ ᱚᱠᱟ ᱠᱚᱨᱮ ᱛᱟᱦᱮᱱᱟ, ᱚᱲᱟᱜ ᱠᱚᱨᱮ ᱜᱮ ᱛᱟᱦᱮᱱᱟᱭ ᱥᱮ ᱚᱠᱟ ᱠᱚ ᱥᱮᱱᱮ ᱫᱟᱬᱟᱱᱮ ᱪᱟᱞᱟᱣ ᱠᱟᱱᱟ? ᱮ ᱢᱟᱹᱭ, ᱟᱫᱚ? ᱟᱫᱚ ᱯᱷᱳᱱᱟᱭ ᱠᱟᱹᱱᱟᱹᱧ ᱥᱮ, ᱯᱷᱳᱱ ᱵᱟᱭ ᱨᱤᱥᱤᱵᱷᱮᱫ ᱛᱤᱧᱟᱹ, ᱚᱱᱟᱛᱤᱧ ᱦᱮᱡ ᱮᱱᱟ᱾ ᱢᱟᱱᱮ ᱟᱞᱮ ᱰᱩᱢᱠᱟᱹᱢ ᱯᱷᱳᱱᱟᱭ ᱠᱟᱱᱟ, ᱯᱷᱳᱱ ᱵᱟᱭ ᱨᱤᱥᱤᱵᱷᱮᱫ ᱛᱟᱢᱟ? ᱦᱳᱭ᱾ ᱮ ᱢᱟᱹᱭ, ᱩᱱᱤ ᱜᱤᱫᱽᱨᱟᱹᱣᱟᱜ ᱠᱟᱛᱷᱟ ᱟᱞᱚᱢ ᱞᱟᱹᱭᱟᱹᱧᱟ ᱥᱮ᱾ ᱢᱤᱫ ᱫᱷᱟᱣ ᱯᱷᱳᱱᱮ ᱥᱟᱵ ᱟᱠᱟᱫᱼᱟ ᱢᱮᱱᱠᱷᱟᱱ ᱟᱨ ᱵᱷᱤᱰᱤᱭᱳ ᱡᱩᱫᱤ ᱧᱮᱞ ᱟᱠᱟᱫᱼᱟᱭ, ᱚᱱᱟ ᱵᱷᱤᱰᱤᱭᱳ ᱟᱹᱣᱨᱤ ᱧᱮᱞ ᱪᱟᱵᱟᱭ ᱵᱷᱳᱨ ᱚᱠᱚᱭᱟᱜ ᱠᱟᱛᱷᱟ ᱟᱸᱡᱚᱢ ᱜᱮ ᱵᱟᱭ ᱟᱸᱡᱚᱢᱟ, ᱥᱮ ᱫᱟᱠᱟ ᱡᱚᱢᱮᱢ ᱦᱚᱦᱚᱣᱟᱭ ᱨᱮᱦᱚᱸ ᱟᱸᱡᱚᱢ ᱜᱮ ᱵᱟᱭ ᱟᱸᱡᱚᱢᱟ᱾ ᱮ ᱵᱟ, ᱱᱩᱭ ᱠᱩᱲᱤ ᱜᱤᱫᱽᱨᱟᱹ ᱫᱚ ᱚᱠᱚᱭ ᱠᱟᱱᱟ ᱟᱨ ᱚᱠᱚᱭᱟᱜ ᱠᱟᱛᱷᱟ ᱫᱚᱢ ᱞᱟᱹᱭᱮᱫᱼᱟ ᱯᱷᱳᱱ? ᱮ ᱵᱟᱹᱦᱩ, ᱱᱩᱭ ᱫᱚ ᱰᱩᱢᱠᱟᱹᱭ ᱯᱟᱱᱛᱮᱭᱮ ᱠᱟᱱᱟ᱾ ᱚᱦᱚ, ᱰᱩᱢᱠᱟᱹᱢ ᱯᱟᱱᱛᱮᱭᱮ ᱠᱟᱱᱟ ᱵᱟᱝ? ᱦᱳᱭ᱾ ᱚᱦᱚ᱾ ᱮ ᱵᱟ, ᱱᱩᱭ ᱠᱩᱲᱤ ᱜᱤᱫᱽᱨᱟᱹ ᱠᱚᱢᱟᱭ ᱴᱷᱤᱠ ᱜᱮᱭᱟ᱾ ᱟᱫᱚ ᱪᱮᱫ ᱤᱧ ᱞᱟᱹᱭᱟ ᱢᱟᱥᱮ? ᱱᱤᱭᱟᱹ ᱦᱮᱡ ᱨᱮᱜᱮ ᱵᱚᱱ ᱛᱟᱦᱮᱸ ᱥᱟᱹᱨᱤ ᱦᱚᱪᱚᱭᱟ᱾ ᱠᱟᱹᱢᱤ ᱠᱚ ᱵᱟᱹᱧ ᱫᱟᱲᱮᱭᱟᱜ ᱠᱟᱱᱟ, ᱩᱱᱤ ᱫᱚ ᱠᱷᱟᱹᱞᱤ ᱜᱮ ᱵᱟᱯᱞᱟ ᱞᱮᱱᱟᱭ ᱥᱩᱫᱷᱨᱟᱹᱜᱼᱟ᱾ ᱮ ᱵᱟᱹᱦᱩ, ᱪᱮᱫ ᱞᱟᱹᱜᱤᱫ ᱦᱮᱡ ᱟᱠᱟᱱᱟ? ᱠᱷᱟᱹᱞᱤ ᱟᱢ ᱢᱟ ᱮᱴᱟᱜ ᱜᱮᱢ ᱵᱷᱟᱹᱵᱤᱭᱮᱜᱼᱟ᱾ ᱮ ᱵᱟ, ᱯᱷᱳᱱ ᱤᱧᱤᱧ ᱟᱸᱡᱚᱢ ᱞᱮᱫ ᱫᱚ ᱚᱱᱛᱮ ᱡᱚᱜ ᱡᱚᱜ ᱛᱮ, ᱯᱷᱳᱱ ᱟᱭ ᱠᱟᱱᱟ ᱯᱟᱞᱟ ᱯᱟᱨᱟ ᱵᱟᱭ ᱨᱤᱥᱤᱵᱷᱮᱫ ᱛᱟᱭᱟ, ᱚᱱᱟ ᱠᱷᱟᱹᱛᱤᱨ ᱛᱮᱜᱮ ᱟᱹᱵᱤᱱ ᱫᱚ ᱵᱟᱹᱵᱤᱱ ᱵᱟᱲᱟᱭ ᱟᱠᱟᱫᱼᱟ᱾ ᱚ ᱦᱚᱸ᱾ ᱟᱫᱚ ᱞᱟᱝ ᱠᱩᱞᱤ ᱵᱩᱡᱷᱟᱹᱣᱮᱭᱟ ᱛᱚᱵᱮ᱾ ᱦᱳᱭ᱾ ᱮ ᱢᱟᱹᱭ, ᱟᱫᱚ ᱰᱩᱢᱠᱟᱹ ᱫᱚ ᱪᱮᱫ ᱠᱷᱟᱹᱛᱤᱨ ᱮᱢ ᱯᱟᱱᱛᱮᱭᱮ ᱠᱟᱱ ᱛᱟᱦᱮᱸᱫ? ᱰᱩᱢᱠᱟᱹ᱾ ᱦᱳᱭ, ᱰᱩᱢᱠᱟᱹ ᱥᱟᱞᱟᱜ ᱫᱚ ᱤᱧ ᱨᱚᱯᱚᱲ ᱠᱟᱱᱟ᱾ ᱚᱦᱚ, ᱨᱚᱯᱚᱲ ᱠᱟᱱᱟᱢ᱾ ᱰᱩᱢᱠᱟᱹ ᱥᱟᱞᱟᱜ ᱫᱚᱢ ᱨᱚᱯᱚᱲ ᱠᱟᱱᱟ ᱵᱟ? ᱪᱮᱫ ᱞᱮᱠᱟ? ᱢᱮᱛᱟᱫᱤᱧ ᱠᱟᱱ ᱜᱮ ᱛᱟᱦᱮᱸᱫ ᱥᱮ, ᱩᱱᱤ ᱫᱚ ᱨᱚᱯᱚᱲ ᱠᱟᱱᱟ ᱠᱤᱱ᱾ ᱮ ᱢᱟᱹᱭ, ᱟᱫᱚ ᱪᱮᱫ ᱠᱷᱟᱹᱛᱤᱨ ᱱᱟᱜ ᱯᱷᱳᱱ ᱫᱚ ᱵᱟᱭ ᱨᱤᱥᱤᱵᱷ ᱜᱚᱫ ᱞᱮᱫ ᱛᱟᱢᱟ? ᱤᱧ ᱫᱚ ᱵᱟᱹᱧ ᱵᱟᱲᱟᱭᱟ ᱚᱱᱟ ᱫᱚ᱾ ᱚ᱾ ᱮ ᱵᱟᱹᱦᱩ, ᱦᱮᱸ᱾ ᱤᱨᱤᱞ ᱢᱮ ᱫᱚ ᱚᱠᱟ ᱥᱮᱫ ᱨᱮ ᱢᱮᱱᱟᱭᱟ ᱫᱚ ᱥᱮ ᱦᱚᱦᱚᱣᱟᱭ ᱢᱮ᱾ ᱦᱚᱦᱚᱭᱟᱹᱧ ᱵᱟ᱾ ᱮ ᱰᱩᱢᱠᱟᱹ, ᱰᱩᱢᱠᱟᱹ, ᱦᱮᱡ ᱞᱮᱱ ᱢᱮᱥᱮ᱾ ᱚᱠᱟ ᱥᱮᱫ ᱨᱮ ᱵᱚᱞᱚ ᱟᱠᱟᱱᱟᱭ? ᱚᱨ ᱯᱟᱱᱛᱮ ᱠᱮᱫ ᱠᱚ, ᱩᱠᱩᱨᱮ ᱚᱰᱚᱠ ᱫᱟᱲᱮᱭᱟᱜ ᱠᱟᱱᱟᱭ? ᱪᱮᱫ ᱭᱟ ᱦᱤᱞᱤ ᱚᱱᱠᱟᱢ ᱦᱚᱦᱚᱭᱟ, ᱡᱮᱢᱛᱤ ᱥᱮᱨᱢᱟ ᱠᱮᱪᱟᱜ ᱧᱩᱨᱩᱜ ᱠᱟᱱ ᱞᱮᱠᱟ ᱜᱟᱨᱡᱟᱣ ᱜᱚᱨᱡᱟᱣᱮᱢ ᱦᱚᱦᱚᱭᱟ? ᱟᱢ ᱫᱚ ᱚᱠᱟᱛᱮᱢ ᱫᱟᱹᱲ ᱩᱰᱩᱠ ᱮᱱᱟ? ᱰᱩᱢᱠᱟᱹ ᱦᱚᱦᱚᱣᱟᱭ ᱯᱮ᱾ ᱮ ᱢᱟᱹᱭ, ᱱᱩᱭ ᱜᱮ ᱰᱩᱢᱠᱟᱹ ᱢᱟ᱾ ᱵᱟᱝᱟ, ᱱᱩᱭ ᱫᱚ ᱵᱟᱝ ᱠᱟᱱᱟᱭ, ᱤᱧ ᱫᱚ ᱱᱩᱭ ᱥᱟᱞᱟᱜ ᱫᱚ ᱵᱟᱹᱧ ᱨᱚᱯᱚᱲ ᱠᱟᱱᱟ᱾ ᱮ ᱢᱟᱹᱭ, ᱟᱫᱚ ᱟᱢ ᱫᱚ ᱚᱠᱚᱭ ᱮ ᱢᱟᱹᱭ, ᱥᱟᱞᱟᱜ ᱮᱢ ᱨᱚᱯᱚᱲ ᱠᱟᱱᱟ? ᱛᱚᱵᱮ ᱟᱢ ᱫᱚ ᱮᱴᱟᱜ ᱚᱲᱟᱜ ᱮᱢ ᱦᱮᱡ ᱟᱠᱟᱱᱟ ᱪᱮᱫ ᱪᱚ? ᱦᱳᱭ, ᱦᱳᱭ᱾ ᱮᱴᱟᱜ ᱚᱲᱟᱜ ᱤᱧ ᱦᱮᱡ ᱟᱠᱟᱱᱟ? ᱵᱟᱝᱟ, ᱴᱷᱤᱠ ᱚᱲᱟᱜ ᱜᱤᱧ ᱦᱮᱡ ᱟᱠᱟᱱᱟ᱾ ᱚᱱᱛᱮ ᱨᱮᱠᱚ ᱢᱮᱛᱟᱫᱤᱧᱟ ᱯᱟᱨᱟ ᱱᱚᱣᱟ ᱜᱮ ᱰᱩᱢᱠᱟᱹ ᱛᱟᱠᱚ ᱚᱲᱟᱜ᱾ ᱮ ᱢᱟᱹᱭ, ᱦᱳᱭ, ᱡᱩᱫᱤ ᱰᱩᱢᱠᱟᱹ ᱛᱟᱠᱚ ᱚᱲᱟᱜ ᱮᱢ ᱦᱮᱡ ᱟᱠᱟᱱᱟᱢ ᱞᱟᱹᱭᱮᱜᱼᱟ, ᱛᱚᱵᱮ ᱰᱩᱢᱠᱟᱹ ᱢᱟ ᱱᱩᱭ ᱫᱚ᱾ ᱦᱳᱭ, ᱦᱳᱭ᱾ ᱵᱟᱝᱟ, ᱱᱩᱭ ᱫᱚ ᱵᱟᱝ ᱠᱟᱱᱟ᱾ ᱱᱩᱭ ᱫᱚᱭ ᱵᱟᱝ ᱠᱟᱱᱟ? ᱦᱮᱸ ᱢᱟᱹᱭ, ᱱᱩᱭ ᱫᱚ ᱤᱧᱤᱡ ᱦᱚᱯᱚᱱ ᱠᱟᱱᱟᱭ, ᱤᱧᱤᱧ ᱫᱚᱦᱚ ᱠᱟᱣᱫᱮᱭᱟ ᱧᱩᱛᱩᱢ, ᱟᱨᱦᱚᱸ ᱤᱧ ᱵᱟᱹᱧ ᱵᱟᱲᱟᱭᱟ ᱥᱮ ᱪᱮᱫ ᱮᱢ ᱞᱟᱹᱭᱮᱜᱼᱟ? ᱦᱳᱭ᱾ ᱦᱮᱸ ᱢᱟᱹᱭ, ᱟᱹᱵᱤᱱ ᱫᱚ ᱥᱟᱹᱨᱤ ᱜᱮ ᱮᱴᱟᱜ ᱚᱲᱟᱜ ᱵᱤᱱ ᱦᱮᱡ ᱟᱠᱟᱱᱟ? ᱵᱟᱝᱟ, ᱴᱷᱤᱠ ᱚᱲᱟᱜ ᱜᱮᱞᱤᱧ ᱦᱮᱡ ᱟᱠᱟᱱᱟ᱾ ᱦᱮᱸ, ᱦᱟᱹᱱᱤ ᱛᱟᱭᱟ ᱰᱩᱢᱠᱟᱹ᱾ ᱰᱩᱢᱠᱟᱹ? ᱮ ᱰᱩᱢᱠᱟᱹ, ᱢᱟᱨᱟᱝ ᱰᱩᱢᱠᱟᱹ, ᱱᱟᱰᱮ ᱦᱮᱡ ᱞᱮᱱ ᱢᱮᱥᱮ᱾ ᱱᱟᱰᱮ ᱦᱮᱡ ᱞᱮᱱ ᱢᱮ᱾ ᱦᱮᱸ, ᱵᱟᱫᱚᱞ? ᱠᱟᱡᱚᱞ, ᱟᱢ ᱫᱚ ᱱᱚᱰᱮ ᱚᱠᱟᱛᱮᱢ ᱦᱮᱡ ᱟᱠᱟᱱ ᱛᱮ? ᱚᱠᱟᱛᱮᱧ ᱦᱮᱡ ᱟᱠᱟᱱᱟ? ᱯᱷᱳᱱ ᱟᱢ ᱠᱟᱹᱱᱟᱹᱧ, ᱯᱷᱳᱱ ᱦᱚᱸ ᱵᱟᱢ ᱨᱤᱥᱤᱵᱷ ᱮᱫ ᱛᱤᱧᱟ ᱥᱮ ᱪᱮᱫ ᱦᱚᱸ ᱵᱟᱝ᱾ ᱟᱢ ᱫᱚ ᱦᱚᱭᱛᱳ ᱯᱷᱳᱱ ᱵᱟᱹᱧ ᱨᱤᱥᱤᱵᱷᱟ ᱢᱮᱱᱛᱮ ᱚᱲᱟᱜ ᱦᱤᱡᱩᱜ ᱫᱚᱠᱚ ᱞᱟᱹᱭᱟ, ᱞᱟᱹᱭ ᱢᱮᱥᱮ᱾ ᱪᱮᱫᱟᱜ ᱵᱟᱹᱧ ᱦᱤᱡᱩᱜᱼᱟ, ᱞᱟᱹᱭ ᱢᱮᱥᱮ? ᱦᱮᱸ, ᱵᱟᱫᱚᱞ? ᱦᱮᱸ᱾ ᱱᱩᱭ ᱫᱚ ᱚᱠᱚᱭ ᱠᱩᱲᱤ ᱜᱤᱫᱽᱨᱟᱹ? ᱮ ᱵᱟ, ᱱᱩᱭ ᱫᱚ ᱦᱟᱹᱱᱤ ᱵᱮᱛᱱᱟᱥᱤᱭᱟᱹ ᱨᱤᱱᱤᱡ ᱠᱩᱲᱤ᱾ ᱟᱫᱚ ᱪᱮᱫᱟᱜ ᱦᱮᱡ ᱟᱠᱟᱱᱟ? ᱟᱨ ᱯᱟᱱᱛᱮ ᱠᱟᱱᱟᱭ ᱰᱩᱢᱠᱟᱹ, ᱟᱨ ᱰᱩᱢᱠᱟᱹ ᱞᱮ ᱫᱮᱠᱷᱟᱣ ᱠᱟᱱ ᱠᱷᱟᱱ ᱢᱟ ᱵᱟᱝᱟᱭᱮᱜᱼᱟ, ᱟᱨ ᱟᱢ ᱠᱷᱟᱱ ᱫᱚᱭ ᱞᱟᱹᱭᱮᱜᱼᱟ ᱰᱩᱢᱠᱟᱹ᱾ ᱪᱮᱫ ᱠᱟᱛᱷᱟ? ᱱᱩᱭ ᱫᱚ ᱚᱠᱟᱛᱮ ᱪᱚ, ᱚᱠᱟᱛᱮᱢ ᱦᱮᱡ ᱟᱠᱟᱱᱟ ᱠᱟᱡᱚᱞ, ᱟᱢ ᱞᱟᱹᱭ ᱢᱮᱥᱮ? ᱚᱠᱟᱛᱮᱧ ᱦᱮᱡ ᱟᱠᱟᱱᱟ? ᱟᱢ ᱴᱷᱮᱱ ᱜᱤᱧ ᱦᱮᱡ ᱟᱠᱟᱱᱟ᱾ ᱟᱢ ᱪᱮᱫ ᱠᱷᱟᱹᱛᱤᱨ ᱞᱟᱹᱭ ᱢᱮᱥᱮ ᱤᱧᱟᱹᱜ ᱯᱷᱳᱱ ᱵᱟᱢ ᱨᱤᱥᱤᱵᱷᱟ? ᱤᱧ ᱩᱱᱤ ᱫᱚ ᱦᱚᱸ, ᱟᱢ ᱦᱤᱞᱳᱜ ᱨᱟᱛ ᱨᱮ ᱱᱚᱢᱵᱚᱨ ᱮᱢ ᱠᱮᱫᱟ, ᱢᱮᱱᱛᱮ ᱚᱲᱟᱜ ᱫᱚᱢ ᱫᱟᱹᱲ ᱦᱮᱡ ᱮᱱᱟ ᱵᱟ? ᱟᱨ ᱵᱟᱹᱧ ᱦᱤᱡᱩᱜᱼᱟ ᱥᱮ? ᱨᱟᱛ ᱨᱮ ᱱᱚᱢᱵᱚᱨ ᱮᱢᱟᱫᱤᱧ, ᱚᱱᱟ ᱫᱚᱢ ᱩᱭᱦᱟᱹᱨ ᱟᱠᱟᱫ? ᱟᱨ ᱤᱧ ᱛᱤᱱ ᱨᱮ 5000 ᱴᱟᱠᱟᱧ ᱮᱢᱟᱫ ᱢᱮ ᱛᱟᱦᱮᱸᱫ ᱫᱚ, ᱚᱱᱟ ᱫᱚᱢ ᱦᱤᱲᱤᱧ ᱠᱮᱫᱟ ᱥᱮ? ᱮ ᱢᱟᱹᱭ, 5000 ᱴᱟᱠᱟ ᱟᱨᱦᱚᱸ ᱮᱢ ᱟᱠᱟᱫᱤᱧᱟ᱾ ᱟᱫᱚ ᱮᱢ ᱠᱷᱟᱡ ᱫᱚ ᱵᱟᱝ ᱠᱷᱟᱱᱮ᱾ ᱟᱨ ᱛᱤᱱᱟᱹᱜ ᱫᱤᱱ ᱠᱷᱚᱱ ᱵᱤᱱ ᱨᱚᱯᱚᱲ ᱠᱟᱱᱛᱮ? ᱨᱚᱯᱚᱲ ᱠᱟᱱᱟᱞᱤᱧ ᱦᱩᱭᱱᱟ 6-7 ᱢᱟᱥ ᱜᱟᱱ᱾ 6-7 ᱢᱟᱥ ᱜᱟᱱ? ᱦᱮᱸ᱾ ᱚ, ᱢᱟᱱᱮ ᱵᱟᱹᱦᱩ ᱠᱚ ᱢᱮᱱᱟᱜ ᱠᱚ ᱛᱟᱭᱟ ᱢᱮᱱᱛᱮ ᱫᱚ ᱵᱟᱭ ᱞᱟᱹᱭ ᱠᱟᱜ? ᱵᱟᱝᱟ, ᱚᱱᱟ ᱫᱚ ᱵᱟᱭ ᱞᱟᱹᱭ ᱠᱟᱫᱤᱧᱟ᱾ ᱟᱡ ᱢᱟ ᱞᱟᱹᱭᱟ ᱤᱧ ᱦᱤᱞᱤ ᱢᱤᱫᱴᱟᱝ ᱢᱮᱱᱟᱭᱟ᱾ ᱚ ᱦᱚᱸ, ᱩᱱᱤ ᱫᱚ ᱛᱟᱦᱞᱮ ᱰᱩᱢᱠᱟᱹ ᱟᱡ ᱦᱤᱞᱤ ᱠᱟᱱᱟᱭ᱾ ᱦᱳᱭ᱾ ᱚ ᱦᱚᱸ᱾ ᱟᱫᱚ ᱟᱢ ᱫᱚ ᱰᱩᱢᱠᱟᱹ ᱤᱫᱤ ᱫᱚ ᱵᱟᱝ ᱠᱟᱱᱟ᱾ ᱦᱮᱸ, ᱛᱮᱦᱮᱧ ᱫᱚ ᱯᱩᱭᱥᱟᱹ ᱫᱚ ᱵᱟᱞᱮ ᱮᱢᱟᱢᱟ᱾ ᱮ, ᱜᱟᱯᱟ ᱦᱤᱡᱩᱜ ᱢᱮ ᱫᱚ, ᱮᱢᱟᱢᱟ ᱱᱟᱦᱟᱜ ᱞᱮ᱾ ᱯᱩᱭᱥᱟᱹ ᱵᱟᱞᱟ ᱠᱟᱛᱮ ᱤᱧ ᱵᱩᱡᱷᱟᱹᱣᱟᱭᱟ᱾ ᱵᱟᱝᱟ, ᱤᱧ ᱫᱚ ᱵᱟᱹᱧ ᱨᱩᱣᱟᱹᱲᱟ, ᱤᱧ ᱫᱚ ᱱᱚᱰᱮ ᱜᱤᱧ ᱛᱟᱦᱮᱱᱟ᱾ ᱱᱚᱰᱮ ᱜᱮᱢ ᱛᱟᱦᱮᱱᱟ? ᱦᱳᱭ᱾ ᱮ ᱢᱟᱹᱭ, ᱨᱩᱣᱟᱹᱲᱚᱜ ᱢᱮ ᱵᱟᱠᱷᱟᱱ᱾ ᱵᱟᱝᱟ, ᱤᱧ ᱫᱚ ᱵᱟᱹᱧ ᱨᱩᱣᱟᱹᱲᱟ, ᱤᱧ ᱫᱚ ᱱᱚᱰᱮ ᱜᱤᱧ ᱛᱟᱦᱮᱱᱟ᱾ ᱯᱩᱭᱥᱟᱹ ᱜᱮᱥᱮ ᱟᱹᱜᱩ ᱟᱠᱟᱫ ᱛᱟᱢᱟᱭ, ᱮᱢᱟᱢᱟ᱾ ᱮ ᱵᱟᱹᱦᱩ, ᱛᱟᱦᱮᱸ ᱦᱚᱪᱚ ᱱᱚᱜᱼᱚᱭ ᱰᱩᱢᱠᱟᱹ ᱵᱟᱠᱷᱨᱟ ᱨᱮᱦᱚᱸ᱾ ᱰᱩᱢᱠᱟᱹ ᱴᱷᱮᱱ ᱫᱚ ᱤᱧ ᱫᱚ ᱪᱮᱫᱟᱜ ᱤᱧ ᱛᱟᱦᱮᱱᱟ? ᱤᱧ ᱫᱚ ᱰᱩᱢᱠᱟᱹ ᱴᱷᱮᱱ ᱫᱚ ᱵᱟᱹᱧ ᱛᱟᱦᱮᱱᱟ, ᱤᱧ ᱫᱚ ᱱᱩᱭ ᱴᱷᱮᱱᱤᱧ ᱛᱟᱦᱮᱱᱟ᱾ ᱪᱮᱫᱟᱜ ᱥᱮ ᱱᱩᱭ ᱥᱟᱞᱟᱜ ᱜᱤᱧ ᱫᱩᱞᱟᱹᱲ ᱟᱠᱟᱫ, ᱱᱩᱭ ᱜᱮ ᱯᱩᱭᱥᱟᱹ ᱠᱚᱧ ᱮᱢ ᱠᱟᱫᱮᱭᱟ, ᱱᱩᱭ ᱥᱟᱞᱟᱜ ᱨᱚᱯᱚᱲ ᱠᱟᱱ, ᱤᱧ ᱫᱚ ᱩᱱᱤ ᱥᱟᱞᱟᱜ ᱜᱤᱧ ᱛᱟᱦᱮᱱᱟ᱾ ᱮ ᱢᱟᱹᱭ, ᱱᱩᱭ ᱫᱚ ᱵᱟᱹᱦᱩ ᱢᱮᱱᱟᱭ ᱛᱟᱭ ᱫᱚ᱾ ᱤᱧ ᱫᱚ ᱵᱟᱹᱧ ᱵᱩᱡᱷᱟᱹᱣᱟ ᱤᱧ ᱫᱚ ᱚᱱᱟ ᱠᱚᱫᱚ᱾ ᱚ, ᱟᱢ ᱜᱮ ᱰᱩᱢᱠᱟᱹ ᱫᱚ, ᱟᱢ ᱜᱮ ᱰᱩᱢᱠᱟᱹ ᱫᱚ ᱵᱟ? ᱦᱮᱸ ᱵᱟᱫᱚᱞ, ᱱᱚᱝᱠᱟ ᱛᱤᱥ ᱠᱷᱚᱱᱮᱢ ᱠᱟᱹᱢᱤᱭᱮᱫᱼᱟ? ᱮ ᱵᱟᱝ, ᱚᱱᱠᱟ ᱫᱚ ᱵᱟᱝᱟ, ᱦᱟᱱᱮ ᱨᱟᱛ ᱨᱮᱜᱮ ᱞᱤᱧ ᱧᱮᱯᱮᱞ ᱞᱮᱱᱟ, ᱟᱫᱚ ᱨᱟᱛ ᱨᱮᱜᱮ ᱵᱮᱱ ᱧᱮᱯᱮᱞ ᱞᱮᱱᱟ᱾ ᱠᱟᱹᱢᱤ ᱴᱟᱹᱢᱤ ᱢᱟ ᱪᱮᱫ ᱦᱚᱸ ᱵᱟᱢ ᱧᱮᱞᱟ, ᱱᱚᱜᱼᱚ ᱱᱚᱣᱟ ᱫᱷᱚᱱᱫᱟᱭᱮᱫᱼᱟ ᱵᱟ᱾ ᱮ ᱫᱟ, ᱭᱟ, ᱦᱤᱞᱤ ᱢᱮᱱᱟᱭ ᱫᱚ ᱟᱨᱦᱚᱸ ᱟᱢ ᱫᱚ ᱦᱟᱹᱱᱤ᱾ ᱪᱷᱤ, ᱪᱷᱤ, ᱪᱷᱤ᱾ ᱮ ᱵᱟᱹᱵᱩ, ᱟᱢ ᱛᱟᱹᱱᱤᱡ ᱫᱚᱦᱚ ᱠᱟᱭ ᱛᱟᱞᱟᱝ ᱵᱟᱠᱷᱟᱱ᱾ ᱵᱟᱝᱟ, ᱵᱟᱝ, ᱤᱧ ᱫᱚ ᱢᱩᱴᱷᱟᱹ ᱢᱩᱴᱷᱟᱹ ᱵᱟᱹᱧ ᱫᱚᱦᱚᱭᱟ᱾ ᱤᱧ ᱫᱚ ᱟᱢ ᱥᱟᱞᱟᱜ ᱠᱚᱫᱚ ᱤᱧ ᱫᱚ ᱵᱟᱹᱧ ᱛᱟᱦᱮᱱᱟ᱾ ᱦᱳᱭ, ᱟᱫᱚ ᱡᱚᱦᱟᱨ ᱟᱹᱯᱟᱹᱭ, ᱟᱢ ᱦᱚᱸ ᱤᱧ ᱥᱟᱞᱟᱜ ᱫᱚ ᱟᱞᱚᱢ ᱛᱟᱦᱮᱱᱟ, ᱟᱨ ᱵᱟᱠᱷᱟᱱ ᱟᱢ ᱦᱚᱸ ᱨᱩᱣᱟᱹᱲ ᱡᱚᱝ ᱢᱮ᱾ ᱮ ᱫᱟ, ᱭᱟ, ᱪᱮᱫ ᱮᱢ ᱪᱤᱠᱟᱹ ᱠᱮᱜᱼᱟ ᱱᱚᱣᱟ ᱫᱚ ᱭᱟ? ᱥᱟᱞᱟ, ᱟᱢ ᱫᱚ ᱮ ᱢᱤᱫᱴᱮᱱ ᱵᱟᱹᱦᱩ, ᱢᱟ ᱟᱫᱚᱢ ᱡᱟᱦᱟᱸ ᱠᱮᱫ ᱠᱤᱱ ᱜᱮ ᱫᱚ, ᱤᱧ ᱫᱚ ᱱᱚᱣᱟ ᱡᱷᱟᱢᱮᱞᱟ ᱠᱚᱫᱚ ᱵᱟᱹᱧ ᱵᱚᱞᱚ ᱫᱟᱲᱮᱭᱟᱜᱼᱟ᱾ ᱡᱷᱟᱢᱮᱞᱟ ᱠᱚ ᱵᱟᱢ ᱵᱚᱞᱚ ᱫᱟᱲᱮᱭᱟᱜᱼᱟ? ᱮ ᱵᱷᱟᱭ, ᱱᱚᱣᱟ ᱠᱟᱛᱷᱟ ᱫᱚ ᱟᱢ ᱜᱮ ᱥᱚᱢᱟᱫᱷᱟᱱ ᱢᱮ᱾ ᱦᱤᱡᱩᱜ ᱢᱮᱥᱮ, ᱚᱠᱟ ᱨᱟᱛ ᱨᱮᱢ ᱧᱮᱯᱮᱞ ᱞᱮᱱ ᱪᱟᱞᱟᱣᱮᱱᱟ ᱵᱟᱵᱟ᱾ ᱦᱤᱡᱩᱜ ᱢᱮᱥᱮ, ᱮ ᱜᱚ, ᱩᱱᱤ ᱠᱩᱲᱤ ᱜᱤᱫᱽᱨᱟᱹ ᱰᱩᱢᱠᱟᱹ ᱞᱟᱹᱜᱤᱫ ᱨᱮᱦᱚᱸ ᱵᱚ ᱫᱚᱦᱚᱭᱟ᱾ ᱵᱟᱝ, ᱤᱧ ᱫᱚ ᱰᱩᱢᱠᱟᱹ ᱠᱚᱴᱷᱮᱱ ᱫᱚ ᱵᱟᱹᱧ ᱛᱟᱦᱮᱱᱟ᱾ ᱟᱢ ᱢᱟᱱᱮ ᱰᱩᱢᱠᱟᱹ ᱦᱟᱜ ᱧᱩᱛᱩᱢ ᱛᱮ ᱩᱱᱟᱹᱜ ᱮᱲᱮ ᱠᱟᱛᱷᱟᱢ ᱞᱟᱹᱭ ᱠᱮᱜᱼᱟ᱾ ᱟᱨᱦᱚᱸ ᱵᱟᱹᱦᱩ ᱢᱮᱱᱟᱭ ᱛᱟᱢᱟ ᱢᱮᱱᱛᱮ ᱟᱨᱦᱚᱸ ᱚᱱᱟ ᱦᱚᱸ ᱵᱟᱢ ᱞᱟᱹᱭ ᱠᱟᱜᱼᱟ᱾ ᱪᱷᱤ, ᱪᱷᱤ, ᱪᱷᱤ᱾ ᱠᱷᱩᱵ ᱨᱟᱹᱜᱤ ᱜᱤᱧ ᱵᱩᱡᱷᱟᱹᱣᱮᱜᱼᱟ᱾ ᱨᱟᱹᱜᱤ ᱫᱚ ᱪᱮᱫ, ᱚᱱᱟ ᱠᱷᱚᱱ ᱫᱚ ᱤᱧ ᱨᱟᱹᱜᱤ ᱠᱟᱱᱟ᱾